ᱦᱮᱞᱳ ᱥᱟᱱᱟᱢ ᱜᱟᱛᱮ ᱠᱚ, ᱤᱧ ᱱᱤᱛᱚᱜ ᱤᱧ ᱥᱟᱯᱲᱟᱣ ᱨᱮᱰᱤᱭᱮᱱᱟ᱾ ᱛᱤᱦᱤᱧ ᱤᱧ ᱪᱟᱞᱟᱜ ᱠᱟᱱᱟ ᱯᱚᱭᱥᱟ ᱥᱟᱵ ᱠᱟᱛᱮ ᱥᱤᱫᱷᱟᱹ ᱥᱟᱭᱠᱮᱞ ᱦᱟᱛᱟᱣ᱾ ᱛᱮ ᱥᱠᱩᱴᱤᱧ ᱩᱰᱩᱠ ᱠᱮᱫᱟ, ᱤᱥᱠᱮ ᱵᱟᱫ ᱵᱟᱵᱟ ᱛᱟᱹᱞᱤᱧ ᱥᱟᱶ ᱛᱮᱞᱤᱧ ᱪᱟᱞᱟᱣ ᱮᱱᱟ᱾ ᱟᱨ ᱜᱟᱛᱮ ᱠᱚ, ᱥᱮᱛᱟᱜ ᱨᱮ ᱛᱤᱦᱤᱧ ᱮ ᱫᱟᱜ ᱠᱮᱫᱟ, ᱫᱟᱜ ᱠᱮ ᱵᱟᱫ ᱟᱹᱰᱤ ᱢᱚᱥᱛ ᱜᱮ ᱵᱩᱡᱷᱟᱹᱜ ᱠᱟᱱᱟ᱾ ᱱᱤᱛᱚᱜ ᱟᱞᱮ ᱴᱷᱮᱭᱟᱜ ᱢᱮᱱ ᱨᱳᱰ ᱞᱤᱧ ᱛᱤᱭᱳᱜ ᱪᱩᱠᱟᱹᱣ ᱠᱟᱫᱟ᱾ ᱟᱨ ᱛᱤᱦᱤᱧ ᱫᱚ ᱟᱹᱰᱤ ᱩᱥᱟᱹᱨᱟ ᱞᱤᱧ ᱩᱰᱩᱠᱮᱱ ᱛᱮ ᱜᱟᱹᱰᱤ ᱨᱮ ᱯᱮᱴᱨᱳᱞ ᱦᱚᱸ ᱠᱚᱢ ᱧᱚᱜ ᱜᱮ ᱛᱟᱦᱮᱸ ᱠᱟᱱᱟ, ᱚᱱᱟ ᱤᱭᱟᱹᱛᱮ ᱱᱤᱛᱚᱜ ᱯᱮᱴᱨᱳᱞ ᱯᱟᱢᱯ ᱞᱤᱧ ᱵᱚᱞᱚᱜ ᱠᱟᱱᱟ᱾ ᱟᱨ ᱱᱤᱛᱚᱜ ᱱᱚᱰᱮ 50 ᱨᱩᱯᱤᱭᱟ ᱨᱮᱱᱟᱜ ᱞᱤᱧ ᱯᱮᱨᱮᱡ ᱠᱮᱫᱟ᱾ ᱤᱥᱠᱮ ᱵᱟᱫ ᱱᱤᱛᱚᱜ ᱟᱨᱦᱚᱸ ᱯᱷᱤᱨ ᱥᱮ ᱞᱤᱧ ᱪᱟᱞᱟᱜ ᱠᱟᱱᱟ᱾ ᱯᱷᱟᱭᱱᱟᱞᱤ ᱱᱤᱛᱚᱜ ᱥᱟᱭᱠᱮᱞ ᱥᱳᱨᱩᱢ ᱞᱤᱧ ᱛᱤᱭᱳᱜ ᱪᱩᱠᱟᱹᱣ ᱠᱮᱫᱟ᱾ ᱟᱨ ᱱᱚᱰᱮ ᱱᱤᱛᱚᱜ ᱥᱟᱭᱠᱮᱞ ᱠᱚ ᱪᱚᱭᱮᱥ ᱦᱩᱭᱩᱜ ᱠᱟᱱᱟ᱾ ᱟᱨ ᱠᱩᱥᱤ ᱦᱚᱸ ᱦᱩᱭᱱᱟ ᱧᱮᱞ ᱵᱟᱲᱟ ᱠᱟᱛᱮ᱾ ᱤᱥᱠᱮ ᱵᱟᱫ ᱱᱤᱛᱚᱜ ᱥᱟᱭᱠᱮᱞ ᱢᱟᱹᱞᱤᱠ ᱥᱟᱛᱮ ᱜᱟᱞᱢᱟᱨᱟᱣ ᱦᱩᱭᱱᱟ ᱟᱨ ᱯᱚᱭᱥᱟ ᱠᱚ ᱯᱮᱢᱮᱱᱴ ᱦᱩᱭᱱᱟ᱾ ᱤᱥᱠᱮ ᱵᱟᱫ ᱤᱧ ᱱᱤᱛᱚᱜ ᱥᱟᱭᱠᱮᱞ ᱛᱤᱧ ᱨᱩᱣᱟᱹᱲᱚᱜ ᱠᱟᱱᱟ᱾ ᱵᱟᱵᱟ ᱫᱚ ᱥᱠᱩᱴᱤ ᱛᱮᱭ ᱞᱟᱦᱟᱭᱮᱱᱟ᱾ ᱱᱤᱭᱩ ᱥᱟᱭᱠᱮᱞ ᱪᱟᱞᱟᱣ ᱨᱮ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱟᱨ ᱤᱧ ᱛᱮᱦᱮᱧ ᱟᱹᱰᱤ ᱨᱟᱹᱥᱠᱟᱹ ᱨᱮ ᱢᱤᱱᱟᱹᱧᱟ᱾ ᱛᱚᱵᱮ ᱤᱧ ᱛᱤᱭᱟᱹᱜ ᱠᱮᱫᱟ ᱚᱲᱟᱜ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱴᱷᱤᱠ ᱜᱮᱭᱟ ᱛᱚᱵᱮ ᱡᱚᱛᱚ ᱠᱚ᱾